ᱛᱚ ᱤᱧ ᱢᱟ ᱱᱚᱣᱟ ᱜᱤᱧ ᱢᱮᱱᱟ, ᱡᱟᱦᱟᱸ ᱛᱤᱱᱟᱹᱜ ᱜᱮ ᱱᱮᱛᱟ ᱢᱚᱱᱛᱨᱤ ᱠᱚ ᱢᱮᱱᱟᱜ ᱠᱚᱣᱟ, ᱞᱟᱠᱷ ᱞᱟᱠᱷ ᱴᱟᱠᱟ ᱫᱚᱨᱢᱟ ᱠᱚ ᱧᱟᱢᱮᱜᱼᱟ, ᱪᱮᱛᱟᱛ ᱠᱟᱹᱢᱤ ᱦᱚᱸ ᱵᱟᱝᱟ᱾ ᱦᱟᱦᱟᱲᱟ ᱵᱩᱡᱷᱟᱹᱜᱼᱟ᱾ ᱢᱮᱱ ᱫᱚᱠᱚ ᱢᱮᱱᱟ, ᱟᱞᱮ ᱜᱚᱨᱤᱵ ᱞᱟᱹᱜᱤᱫ ᱞᱮ ᱞᱟᱹᱲᱦᱟᱹᱭ ᱠᱟᱱᱟ, ᱜᱚᱨᱤᱵ ᱞᱮ ᱥᱮᱵᱟᱭᱮᱫ ᱠᱚᱣᱟ, ᱨᱮᱸᱜᱮᱡ ᱦᱚᱲ ᱞᱮ ᱥᱮᱵᱟ ᱠᱚᱣᱟ, ᱜᱚᱨᱤᱵᱤ ᱦᱟᱴᱟᱣ ᱞᱟᱹᱜᱤᱫ ᱞᱮ ᱪᱷᱩᱴᱟᱹᱣ ᱠᱟᱱᱟ᱾ ᱭᱟ, ᱜᱚᱨᱤᱵᱤ ᱫᱚ ᱚᱠᱟ ᱞᱮᱠᱟ ᱯᱮ ᱦᱟᱴᱟᱣᱟ? ᱜᱚᱨᱤᱵ ᱥᱮᱵᱟ ᱥᱮᱵᱟ ᱛᱮ ᱢᱟ ᱟᱯᱮ ᱜᱮᱯᱮ ᱠᱤᱥᱟᱹᱬᱚᱜ ᱠᱟᱱ᱾ ᱜᱚᱨᱤᱵ ᱫᱚ ᱜᱚᱨᱤᱵ᱾ ᱜᱤᱛᱟ ᱦᱮᱢᱵᱨᱚᱢ ᱧᱩᱛᱩᱢᱟᱱᱤᱡ ᱢᱤᱫ ᱫᱟᱹᱭ, ᱡᱟᱦᱟᱸ ᱛᱤᱱ ᱵᱷᱳᱨ ᱥᱚᱨᱠᱟᱨ ᱴᱷᱮᱱ ᱠᱷᱚᱱᱟᱜ ᱜᱚᱲᱚ ᱥᱚᱦᱚᱫ ᱟᱹᱣᱨᱤ ᱠᱤᱱ ᱧᱟᱢᱟ, ᱩᱱ ᱵᱷᱳᱨ ᱟᱡ ᱫᱚᱦᱚ ᱞᱟᱹᱜᱤᱫ ᱮ ᱨᱮᱵᱮᱱ ᱟᱠᱟᱱᱟ᱾ ᱪᱩᱰᱟᱢᱩᱱᱤ ᱦᱮᱢᱵᱨᱚᱢ ᱧᱩᱛᱩᱢᱟᱱᱤᱡ ᱡᱟᱦᱟᱸᱭ ᱛᱮᱦᱮᱧ ᱪᱮ ᱱᱟᱦᱟᱜ ᱜᱟᱯᱟ ᱴᱷᱤᱴᱲᱟᱹᱜ ᱨᱮᱠᱚ ᱠᱷᱟᱹᱸᱰᱤᱡᱮ ᱞᱟᱹᱜᱤᱫ, ᱜᱚᱱᱴᱷᱮ ᱨᱮᱠᱚ ᱠᱷᱟᱹᱸᱰᱤᱡᱮ ᱞᱟᱹᱜᱤᱫ ᱠᱚ ᱮᱢᱮᱜᱼᱟ᱾ ᱤᱭᱩᱴᱩᱵᱟᱨ ᱠᱚ ᱪᱷᱩᱴᱟᱹᱣ ᱟᱠᱟᱱᱟ ᱟᱹᱠᱤᱱ ᱪᱮᱫ ᱞᱮᱠᱟ ᱨᱮᱠᱤᱱ ᱵᱮᱥᱚᱜᱼᱟ ᱢᱮᱱᱛᱮ᱾ ᱟᱵᱚᱨᱮᱱ ᱠᱚᱲᱟ ᱠᱚ ᱛᱩᱱ ᱠᱷᱚᱱᱮ ᱪᱮᱥᱴᱟ ᱟᱠᱟᱫ ᱟᱵᱚ ᱵᱤᱡᱚᱭ ᱠᱩᱢᱟᱨ ᱴᱩᱰᱩ ᱵᱟᱹᱵᱩ, ᱤᱭᱩᱴᱩᱵᱟᱨ, ᱩᱱᱤ ᱦᱚᱸ ᱟᱯᱱᱟᱨ ᱞᱮᱠᱟ᱾ ᱵᱤᱱᱟᱹ ᱨᱟᱡᱽᱱᱤᱛᱤ ᱠᱚ ᱡᱟᱦᱟᱸ ᱠᱚ ᱠᱟᱹᱢᱤ ᱫᱟᱲᱮᱭᱟᱜ ᱠᱟᱱᱟ, ᱩᱱᱠᱩᱧ ᱥᱟᱨᱦᱟᱣ ᱠᱚᱣᱟ᱾ ᱨᱟᱡᱽᱱᱤᱛᱤ ᱠᱚ ᱡᱟᱦᱟᱸᱭ ᱟᱵᱚᱣᱟᱜ ᱵᱷᱳᱴ ᱵᱚ ᱮᱢ ᱟᱠᱟᱫ ᱠᱚᱣᱟ, ᱟᱵᱚ ᱯᱟᱣᱟᱨ ᱵᱚ ᱮᱢ ᱟᱠᱟᱫ ᱠᱚᱣᱟ, ᱟᱵᱚᱣᱟᱜ ᱤᱛᱟᱹᱫ ᱠᱚ ᱡᱚᱡᱚᱢ ᱠᱟᱱᱟ, ᱩᱱᱠᱩ ᱟᱵᱚᱣᱟᱜ ᱴᱮᱠᱥ ᱯᱚᱭᱥᱟ ᱛᱮ ᱯᱚᱭᱥᱟ ᱠᱚ ᱧᱟᱢᱮᱜᱼᱟ, ᱞᱟᱠᱷ ᱞᱟᱠᱷ ᱴᱟᱠᱟ ᱫᱚᱨᱢᱟ ᱠᱚ ᱧᱟᱢᱮᱜᱼᱟ, ᱢᱮᱱᱠᱷᱟᱱ ᱛᱮᱦᱮᱧ ᱩᱱᱠᱩ ᱨᱮᱸᱜᱮᱡ ᱚᱨᱮᱡ ᱞᱟᱹᱜᱤᱫ ᱫᱚ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ, ᱡᱟᱢᱫᱟ ᱵᱚᱱᱚᱛ ᱠᱷᱚᱱᱤᱧ ᱢᱮᱱᱮᱫ ᱛᱟᱵᱚᱱᱟ᱾ ᱟᱹᱰᱤ ᱦᱟᱦᱟᱲᱟ ᱜᱮ ᱱᱤᱭᱩᱡᱽ ᱤᱧ ᱧᱮᱞ ᱠᱮᱜᱼᱟ, ᱥᱟᱶᱛᱮ ᱨᱟᱹᱥᱠᱟᱹ ᱦᱚᱸᱧ ᱵᱩᱡᱷᱟᱹᱣ ᱠᱮᱜᱼᱟ, ᱥᱟᱶᱛᱮ ᱥᱟᱨᱦᱟᱣ ᱨᱮᱱᱟᱜ ᱜᱮ ᱥᱟᱱᱟ ᱠᱤᱫᱤᱧᱟ᱾ ᱯᱩᱭᱞᱩ ᱤᱧ ᱥᱟᱨᱦᱟᱣ ᱥᱟᱱᱟ ᱠᱤᱫᱤᱧᱟ ᱦᱚ ᱥᱟᱱᱛᱟᱲᱤ ᱱᱤᱭᱩᱡᱽ, ᱡᱟᱦᱟᱸ ᱱᱚᱣᱟ ᱠᱷᱚᱵᱚᱨᱮ ᱯᱟᱥᱱᱟᱣ ᱠᱮᱜᱼᱟ, ᱫᱤᱥᱚᱢ ᱦᱚᱲ ᱠᱚ ᱵᱟᱰᱟᱭ ᱧᱟᱢ ᱠᱮᱜᱼᱟ ᱡᱮ ᱵᱟᱝ ᱵᱟᱹᱨᱯᱟᱫᱟ ᱯᱟᱞᱵᱚᱱᱤ ᱨᱮ ᱢᱤᱫ ᱦᱟᱲᱟᱢ ᱵᱩᱰᱷᱤ ᱫᱟᱨᱮ ᱵᱩᱴᱟᱹ ᱨᱮ ᱡᱤᱣᱤ ᱠᱤᱱ ᱠᱷᱟᱸᱰᱟᱣᱮᱜᱼᱟ 33 ᱥᱮᱨᱢᱟ᱾ ᱚᱱᱟ ᱠᱷᱚᱵᱚᱨ ᱧᱮᱞ ᱠᱟᱛᱮ ᱦᱚ ᱥᱟᱱᱛᱟᱲᱤ ᱱᱤᱭᱩᱡᱽ ᱡᱟᱦᱟᱸᱭ ᱟᱲᱟᱜ ᱞᱮᱜᱼᱟ, ᱚᱱᱟ ᱱᱤᱭᱩᱡᱽ ᱧᱮᱞ ᱛᱮ, ᱚᱱᱟ ᱠᱷᱚᱵᱚᱨ ᱧᱮᱞ ᱠᱟᱛᱮ ᱟᱹᱰᱤ ᱦᱚᱲ ᱠᱚ ᱫᱟᱭᱟ ᱦᱤᱭᱟᱹᱭᱮᱱᱟ᱾ ᱥᱟᱶᱛᱮ ᱜᱤᱛᱟ ᱥᱤᱝ, ᱥᱚᱨᱤ, ᱜᱤᱛᱟ ᱦᱮᱢᱵᱨᱚᱢ ᱧᱩᱛᱩᱢᱟᱱᱤᱡ ᱢᱤᱫ ᱫᱟᱹᱭ, ᱟᱭᱟᱨ ᱡᱤᱞᱟ ᱯᱚᱨᱤᱥᱚᱫ ᱛᱟᱦᱮᱸ ᱠᱟᱱᱟ, ᱱᱤᱛᱚᱜ ᱫᱚ ᱥᱟᱶᱛᱟ ᱥᱮᱵᱟ ᱨᱮ ᱢᱮᱱᱟᱜ ᱟᱠᱟᱫᱮᱭᱟ, ᱥᱚᱢᱟᱡᱽ ᱥᱮᱵᱤ ᱨᱮ ᱢᱮᱱᱟᱜ ᱟᱠᱟᱫᱮᱭᱟ᱾ ᱩᱱᱤ ᱚᱸᱰᱮ ᱪᱟᱞᱟᱣ ᱠᱟᱛᱮ ᱩᱱᱠᱤᱱ ᱦᱟᱲᱟᱢ ᱵᱩᱰᱷᱤ ᱠᱤᱱ ᱡᱟᱦᱟᱸ ᱛᱤᱱ ᱵᱷᱳᱨ ᱥᱚᱨᱠᱟᱨ ᱴᱷᱮᱱ ᱠᱷᱚᱱᱟᱜ ᱜᱚᱲᱚ ᱥᱚᱦᱚᱫ ᱟᱹᱣᱨᱤ ᱠᱤᱱ ᱧᱟᱢᱟ, ᱩᱱ ᱵᱷᱳᱨ ᱟᱡ ᱫᱚᱦᱚ ᱞᱟᱹᱜᱤᱫ ᱮ ᱨᱮᱵᱮᱱ ᱟᱠᱟᱱᱟ ᱟᱨᱮ ᱫᱚᱦᱚᱭᱮᱫ ᱠᱤᱱᱟ᱾ ᱟᱭᱢᱟ ᱦᱚᱲ ᱠᱚ ᱡᱚᱢ ᱧᱩ ᱠᱚ ᱤᱫᱤ ᱦᱚᱴᱚ ᱟᱹᱠᱤᱱ ᱠᱟᱱᱟ ᱟᱨ ᱛᱤᱨᱯᱟᱞ ᱯᱷᱤᱨᱯᱟᱞ ᱠᱚ᱾ ᱢᱮᱱᱠᱷᱟᱱ ᱫᱩᱠ ᱵᱩᱡᱷᱟᱹᱜᱼᱟ ᱟᱞᱮ ᱡᱟᱢᱫᱟ ᱵᱞᱚᱠ ᱨᱮ ᱯᱟᱥᱱᱟ ᱯᱚᱧᱪᱟᱭᱮᱛ, ᱯᱟᱥᱱᱟ ᱟᱹᱛᱩ ᱨᱮᱱᱟᱜ ᱠᱟᱛᱷᱟ᱾ ᱪᱩᱰᱟᱢᱩᱱᱤ ᱦᱮᱢᱵᱨᱚᱢ ᱧᱩᱛᱩᱢᱟᱱᱤᱡ ᱡᱟᱦᱟᱸᱭ ᱛᱮᱦᱮᱧ ᱪᱮ ᱱᱟᱦᱟᱜ ᱜᱟᱯᱟ ᱴᱷᱤᱴᱲᱟᱹᱜ ᱨᱮᱠᱚ ᱠᱷᱟᱹᱸᱰᱤᱡᱮ ᱞᱟᱹᱜᱤᱫ, ᱜᱚᱱᱴᱷᱮ ᱨᱮᱠᱚ ᱠᱷᱟᱹᱸᱰᱤᱡᱮ ᱞᱟᱹᱜᱤᱫ, ᱚᱵᱚᱥᱛᱟ ᱚᱲᱟᱜ ᱫᱩᱣᱟᱹᱨ ᱵᱟᱹᱱᱩᱜ, ᱫᱷᱟᱥᱟᱣ ᱪᱟᱵᱟᱜ ᱠᱟᱱᱟ᱾ ᱡᱤᱠᱤ ᱡᱤᱠᱤ ᱠᱟᱛᱮ ᱠᱟᱹᱢᱤᱭᱟᱭ᱾ ᱢᱤᱫᱴᱟᱝ ᱦᱩᱰᱤᱧ ᱦᱩᱰᱤᱧ ᱱᱟᱵᱟᱞᱚᱠ ᱜᱤᱫᱽᱨᱟᱹ ᱢᱮᱱᱟᱜ ᱟᱠᱟᱫᱮᱭᱟ᱾ ᱚᱱᱟ ᱯᱚᱧᱪᱟᱭᱮᱛ, ᱯᱟᱥᱱᱟ ᱯᱚᱧᱪᱟᱭᱮᱛ ᱨᱤᱱᱤᱡ ᱥᱚᱨᱯᱚᱧᱪ, ᱯᱟᱥᱱᱟ ᱡᱤᱯᱤ ᱨᱤᱱᱤᱡ ᱥᱚᱨᱯᱚᱧᱪ ᱢᱟᱱᱚᱛᱤ ᱟᱞᱰᱟ, ᱧᱮᱞ ᱠᱟᱛᱮ ᱦᱚᱸ ᱥᱟᱭᱞᱮᱱᱴ ᱮ ᱛᱟᱦᱮᱸ ᱠᱟᱱᱟ᱾ ᱟᱨ ᱡᱟᱦᱟᱸ ᱜᱚᱲᱚ ᱮᱢᱚᱜ ᱮ ᱢᱮᱱ ᱞᱮᱫ ᱫᱚ, 5000 ᱴᱟᱠᱟᱧ ᱮᱢᱟ ᱵᱤᱱᱟ, ᱡᱟᱦᱟᱸ ᱞᱮᱠᱟᱛᱤᱧ ᱡᱚᱜᱟᱲ ᱵᱤᱱᱟ, ᱟᱨ ᱡᱟᱦᱟᱸᱭ ᱥᱟᱶᱛᱮᱱᱮ ᱛᱟᱦᱮᱱᱟ ᱜᱚᱜᱚᱲᱚ, ᱩᱱᱤ ᱞᱟᱹᱜᱤᱫ ᱡᱚᱢ ᱧᱩᱧ ᱵᱮᱵᱚᱥᱛᱷᱟᱭᱟ ᱢᱮᱱᱛᱮ, ᱟᱨᱤᱧ ᱵᱷᱮᱡᱟ ᱠᱟᱯᱮᱭᱟ ᱢᱮᱱ ᱞᱮᱜᱼᱟ᱾ ᱢᱮᱱᱠᱷᱟᱱ ᱮᱠᱷᱮᱱ ᱛᱤ ᱠᱟᱹᱴᱩᱵ ᱰᱷᱚᱡ ᱠᱟᱛᱮ ᱵᱷᱮᱡᱟ ᱠᱟᱫ ᱠᱚᱣᱟᱭ᱾ ᱱᱤᱛᱚᱜ ᱫᱷᱟᱹᱵᱤᱡ ᱪᱮᱫ ᱜᱚᱲᱚ ᱦᱚᱸ ᱵᱟᱭ ᱥᱮᱴᱮᱨ ᱟᱠᱟᱱᱟ᱾ ᱫᱤᱥᱚᱢ ᱦᱚᱲ ᱜᱚᱲᱚ ᱠᱚ ᱮᱢᱮᱜᱼᱟ, ᱤᱭᱩᱴᱩᱵᱟᱨ ᱠᱚ ᱪᱷᱩᱴᱟᱹᱣ ᱟᱠᱟᱱᱟ ᱟᱹᱠᱤᱱ ᱪᱮᱫ ᱞᱮᱠᱟ ᱨᱮᱠᱤᱱ ᱵᱮᱥᱚᱜᱼᱟ ᱢᱮᱱᱛᱮ᱾ ᱟᱵᱚᱨᱮᱱ ᱠᱚᱲᱟ ᱠᱚ ᱛᱩᱱ ᱠᱷᱚᱱᱮ ᱪᱮᱥᱴᱟ ᱟᱠᱟᱫ ᱟᱵᱚ ᱵᱤᱡᱚᱭ ᱠᱩᱢᱟᱨ ᱴᱩᱰᱩ ᱵᱟᱹᱵᱩ, ᱤᱭᱩᱴᱩᱵᱟᱨ, ᱩᱱᱤ ᱦᱚᱸ ᱟᱯᱱᱟᱨ ᱞᱮᱠᱟᱱᱤᱡ ᱜᱮ᱾ ᱛᱚ ᱤᱧ ᱢᱟ ᱱᱚᱣᱟ ᱜᱤᱧ ᱢᱮᱱᱟ, ᱡᱟᱦᱟᱸ ᱛᱤᱱᱟᱹᱜ ᱜᱮ ᱱᱮᱛᱟ ᱢᱚᱱᱛᱨᱤ ᱠᱚ ᱢᱮᱱᱟᱜ ᱠᱚᱣᱟ, ᱞᱟᱠᱷ ᱞᱟᱠᱷ ᱴᱟᱠᱟ ᱫᱚᱨᱢᱟ ᱠᱚ ᱧᱟᱢᱮᱜᱼᱟ, ᱪᱮᱛᱟᱛ ᱠᱟᱹᱢᱤ ᱦᱚᱸ ᱵᱟᱝᱟ᱾ ᱦᱟᱦᱟᱲᱟ ᱵᱩᱡᱷᱟᱹᱜᱼᱟ᱾ ᱢᱮᱱ ᱫᱚᱠᱚ ᱢᱮᱱᱟ, ᱟᱞᱮ ᱜᱚᱨᱤᱵ ᱞᱟᱹᱜᱤᱫ ᱞᱮ ᱞᱟᱹᱲᱦᱟᱹᱭ ᱠᱟᱱᱟ, ᱜᱚᱨᱤᱵ ᱞᱮ ᱥᱮᱵᱟᱭᱮᱫ ᱠᱚᱣᱟ, ᱨᱮᱸᱜᱮᱡ ᱦᱚᱲ ᱞᱮ ᱥᱮᱵᱟ ᱠᱚᱣᱟ, ᱜᱚᱨᱤᱵᱤ ᱦᱟᱴᱟᱣ ᱞᱟᱹᱜᱤᱫ ᱞᱮ ᱪᱷᱩᱴᱟᱹᱣ ᱠᱟᱱᱟ᱾ ᱭᱟ, ᱜᱚᱨᱤᱵᱤ ᱫᱚ ᱚᱠᱟ ᱞᱮᱠᱟ ᱯᱮ ᱦᱟᱴᱟᱣᱟ? ᱜᱚᱨᱤᱵ ᱥᱮᱵᱟ ᱥᱮᱵᱟ ᱛᱮ ᱢᱟ ᱟᱯᱮ ᱜᱮᱯᱮ ᱠᱤᱥᱟᱹᱬᱚᱜ ᱠᱟᱱ, ᱜᱚᱨᱤᱵ ᱫᱚ ᱜᱚᱨᱤᱵ ᱜᱮᱠᱚ ᱛᱟᱦᱮᱱ ᱠᱟᱱᱟ᱾ ᱚᱠᱟ ᱞᱮᱠᱟ ᱱᱚᱣᱟ ᱢᱮᱡᱤᱠ? ᱱᱚᱣᱟ ᱢᱮᱡᱤᱠ ᱚᱠᱟ ᱞᱮᱠᱟ? ᱜᱚᱨᱤᱵ ᱥᱮᱵᱟ ᱥᱮᱵᱟ ᱛᱮ ᱡᱟᱦᱚᱸ ᱟᱯᱮ ᱯᱮ ᱠᱤᱥᱟᱹᱬᱚᱜ ᱠᱟᱱᱟ, ᱮᱠᱷᱟᱱ ᱜᱚᱨᱤᱵ ᱫᱚ ᱜᱚᱨᱤᱵ ᱨᱮᱜᱮ ᱠᱚ ᱛᱟᱦᱮᱱ ᱠᱟᱱᱟ᱾ ᱚᱠᱟ ᱞᱮᱠᱟ ᱱᱚᱣᱟ ᱟᱯᱮ ᱢᱮᱡᱤᱠ? ᱤᱧ ᱩᱱᱤ ᱢᱟᱲᱚᱛᱤ ᱟᱞᱴᱟᱧ ᱠᱩᱞᱤᱭᱮ ᱠᱟᱱᱟ, ᱡᱟᱢᱫᱟ ᱵᱞᱚᱠ ᱨᱤᱱᱤᱡ ᱯᱟᱥᱱᱟ ᱡᱤᱯᱤ ᱨᱤᱱᱤᱡ ᱥᱚᱨᱯᱚᱧᱪ, ᱡᱟᱦᱟᱸᱭ ᱮᱲᱮ ᱠᱟᱛᱮ ᱵᱷᱮᱡᱟ ᱠᱮᱫ ᱠᱚᱣᱟᱭ᱾ ᱛᱮᱦᱮᱧ ᱡᱟᱦᱟᱸᱭ ᱨᱮᱸᱜᱮᱡ ᱦᱚᱲ ᱚᱲᱟᱜ ᱫᱩᱣᱟᱹᱨ ᱠᱚ ᱧᱟᱢᱮᱜᱼᱟ, ᱚᱱᱟ ᱚᱲᱟᱜ ᱫᱩᱣᱟᱹᱨ ᱩᱱᱤ ᱵᱟᱭ ᱧᱟᱢ ᱟᱠᱟᱜᱼᱟ᱾ ᱪᱤᱠᱤ ᱪᱤᱠᱤ ᱛᱮ ᱚᱰᱚᱠ ᱵᱚᱞᱚᱱ ᱠᱟᱱᱟ ᱚᱱᱟ ᱦᱟᱥᱟ ᱚᱛ ᱨᱮ, ᱞᱟᱸᱫᱩᱲ ᱪᱟᱵᱟᱜ ᱠᱟᱱᱟ ᱢᱤᱫᱴᱟᱝ ᱢᱤᱫ ᱥᱟᱦᱟ ᱫᱚ, ᱟᱨ ᱢᱤᱫ ᱥᱟᱦᱟ ᱠᱟᱸᱛ ᱥᱟᱨᱮᱡ ᱟᱠᱟᱱᱟ᱾ ᱤᱠᱷᱟᱹᱱ ᱱᱚᱣᱟ ᱫᱚ ᱵᱟᱲᱟᱭ ᱛᱟᱦᱮᱱ ᱞᱟᱹᱠᱛᱤ ᱠᱟᱱᱟ᱾ ᱛᱮᱦᱮᱧ ᱡᱩᱫᱤ ᱟᱠᱚᱭᱤᱡ ᱥᱚᱨᱯᱚᱧᱪ ᱢᱟᱲᱚᱛᱤ ᱟᱞᱰᱟ ᱦᱚᱛᱮᱛᱮ ᱠᱟᱹᱢᱤ ᱵᱟᱝ ᱦᱩᱭ ᱫᱟᱲᱮᱭᱟᱜᱼᱟ, ᱮᱱᱠᱷᱟᱱ ᱟᱞᱮ ᱞᱮᱠᱟᱱ ᱤᱭᱩᱴᱩᱵᱟᱨ ᱠᱚᱜᱮ ᱪᱟᱞᱟᱣ ᱠᱟᱛᱮ ᱚᱸᱰᱮ ᱥᱮᱨᱢᱟ ᱥᱟᱹᱲᱤᱢ ᱠᱚ ᱵᱟᱹᱭᱥᱟᱹᱣ ᱟᱭᱟ, ᱥᱮᱨᱢᱟ ᱞᱟᱛᱟᱨ ᱨᱮ ᱥᱟᱹᱲᱤᱢ ᱠᱚ ᱵᱟᱹᱭᱥᱟᱹᱣ ᱟᱭᱟ, ᱟᱨ ᱚᱸᱰᱮ ᱱᱟᱯᱟᱭ ᱚᱠᱚᱡ ᱨᱮ ᱛᱟᱦᱮᱱᱟᱭ, ᱚᱲᱟᱜ ᱫᱩᱣᱟᱹᱨ ᱠᱚ ᱵᱮᱱᱟᱣᱟᱭᱟ᱾ ᱱᱩᱠᱩ ᱤᱭᱩᱴᱩᱵᱟᱨ ᱛᱩᱱ ᱠᱷᱚᱱ ᱱᱚᱣᱟ ᱪᱮᱥᱴᱟ ᱨᱮ ᱢᱮᱱᱟᱜ ᱟᱠᱟᱫ ᱠᱚᱣᱟ᱾ ᱤᱧ ᱢᱟ ᱱᱚᱣᱟ ᱜᱤᱧ ᱢᱮᱱᱟ, ᱵᱤᱱᱟᱹ ᱨᱟᱡᱽᱱᱤᱛᱤ ᱠᱚ ᱡᱟᱦᱟᱸ ᱠᱚ ᱠᱟᱹᱢᱤ ᱫᱟᱲᱮᱭᱟᱜ ᱠᱟᱱᱟ, ᱩᱱᱠᱩᱧ ᱥᱟᱨᱦᱟᱣ ᱠᱚᱣᱟ᱾ ᱨᱟᱡᱽᱱᱤᱛᱤ ᱠᱚ ᱡᱟᱦᱟᱸᱭ ᱟᱵᱚᱣᱟᱜ ᱵᱷᱳᱴ ᱵᱚ ᱮᱢ ᱟᱠᱟᱫ ᱠᱚᱣᱟ, ᱟᱵᱚ ᱯᱟᱣᱟᱨ ᱵᱚ ᱮᱢ ᱟᱠᱟᱫ ᱠᱚᱣᱟ, ᱟᱵᱚᱣᱟᱜ ᱤᱛᱟᱹᱫ ᱠᱚ ᱡᱚᱡᱚᱢ ᱠᱟᱱᱟ, ᱩᱱᱠᱩ ᱟᱵᱚᱣᱟᱜ ᱴᱮᱠᱥ ᱯᱚᱭᱥᱟ ᱛᱮ ᱯᱚᱭᱥᱟ ᱠᱚ ᱧᱟᱢᱮᱜᱼᱟ, ᱞᱟᱠᱷ ᱞᱟᱠᱷ ᱴᱟᱠᱟ ᱫᱚᱨᱢᱟ ᱠᱚ ᱧᱟᱢᱮᱜᱼᱟ, ᱢᱮᱱᱠᱷᱟᱱ ᱛᱮᱦᱮᱧ ᱩᱱᱠᱩ ᱨᱮᱸᱜᱮᱡ ᱚᱨᱮᱡ ᱞᱟᱹᱜᱤᱫ ᱫᱚ ᱵᱟᱹᱱᱩᱜ ᱟᱠᱟᱫ ᱠᱚᱣᱟ᱾ ᱢᱟ ᱛᱟᱵᱚᱱ ᱟᱯᱮ ᱪᱮᱫ ᱯᱮ ᱨᱟᱭ ᱯᱮ ᱮᱢᱮᱫ ᱛᱟᱵᱚᱱᱟ ᱩᱱᱠᱩ ᱞᱟᱹᱜᱤᱫ ᱛᱮ? ᱱᱚᱣᱟ ᱢᱮᱱ ᱠᱟᱛᱮ ᱜᱮ ᱡᱚᱦᱟᱨ᱾